ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱵᱟᱰᱟᱭᱟ ᱥᱮᱵᱚᱱ ᱯᱟᱲᱦᱟᱜᱼᱟ, ᱡᱟᱦᱟᱸ ᱫᱚ ᱥᱤᱞᱮᱵᱟᱥ ᱨᱮ ᱢᱮᱱᱟᱜ ᱟᱠᱟᱫ ᱛᱟᱵᱚᱱᱟ ᱟᱵᱚᱣᱟᱜ ᱯᱳᱭᱞᱳ ᱥᱤᱞᱮᱵᱟᱥ᱾ ᱯᱳᱭᱞᱳ ᱥᱤᱞᱮᱵᱟᱥ ᱡᱩᱫᱤ ᱵᱚᱱ ᱧᱮᱞᱟ, ᱡᱟᱦᱟᱸ ᱫᱚ ᱦᱩᱭᱩᱜ ᱠᱟᱱᱟ ᱱᱚᱰᱮ ᱢᱮᱱᱟᱜ ᱟᱠᱟᱫᱟ ᱯᱟᱴᱷᱭᱚᱯᱩᱥᱛᱚᱠ ᱦᱤᱥᱟᱹᱵ ᱛᱮ ᱡᱟᱦᱟᱸ ᱢᱮᱱᱟᱜ ᱟᱠᱟᱫᱟ ᱦᱚᱲ ᱥᱮᱨᱮᱧ, ᱥᱟᱨ WB George ᱟᱪᱟᱨ ᱤᱫᱤ ᱠᱟᱛᱮᱫ ᱱᱚᱣᱟᱴᱟᱜ ᱴᱚᱯᱤᱠ ᱱᱤᱭᱮ ᱛᱮᱦᱮᱧ ᱫᱚᱵᱚᱱ ᱵᱟ ᱱᱤᱛᱚᱜ ᱵᱚᱱ ᱜᱟᱞᱚᱪᱟ, ᱦᱮᱸ ᱥᱮ᱾ ᱛᱚ ᱱᱚᱣᱟ ᱥᱟᱱᱛᱟᱲᱤ ᱥᱟᱹᱦᱤᱛ ᱨᱮᱱᱟᱜ ᱡᱟᱦᱟᱸ ᱫᱚ ᱯᱟᱴᱷᱭᱚᱯᱩᱥᱛᱚᱠ ᱞᱮᱠᱟᱛᱮ ᱢᱮᱱᱟᱜ ᱟᱠᱟᱫᱟ ᱮᱵᱚᱝ ᱱᱚᱣᱟ ᱦᱚᱲ ᱥᱮᱨᱮᱧ ᱯᱩᱛᱷᱤ ᱵᱚᱱ ᱯᱟᱲᱦᱟᱣᱟ ᱮᱵᱚᱝ ᱥᱮ WB George ᱟᱪᱟᱨᱟᱜ, ᱩᱱᱤᱭᱟᱜ, ᱩᱱᱤ ᱤᱫᱤ ᱠᱟᱛᱮ ᱵᱚᱱ ᱵᱟᱰᱟᱭᱟ, ᱠᱷᱟᱴᱚ ᱢᱟᱪᱷᱟᱛᱮ ᱵᱚᱱ ᱵᱟᱰᱟᱭᱟ᱾ ᱪᱚᱞᱚ ᱛᱟᱦᱚᱞᱮ ᱚᱱᱟ ᱵᱚᱱ ᱧᱮᱞ ᱞᱮᱜᱮ, ᱦᱮᱸ ᱥᱮ᱾ ᱛᱚ ᱱᱚᱰᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱮᱨ ᱩᱭᱞᱤᱭᱟᱢ ᱡᱚᱨᱡᱽ ᱟᱨᱪᱟᱨ, ᱩᱱᱤᱭᱟᱜ ᱥᱚᱝᱠᱷᱤᱯᱛᱚ ᱯᱚᱨᱤᱪᱚᱭ, ᱢᱮᱱᱫᱚ ᱠᱷᱟᱴᱚ ᱢᱟᱪᱷᱟᱛᱮ ᱩᱱᱤᱭᱟᱜ ᱩᱯᱨᱩᱢ᱾ ᱩᱱᱤᱭᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱥᱮᱨ ᱩᱭᱞᱤᱭᱟᱢ ᱡᱚᱨᱡᱽ ᱟᱨᱪᱟᱨ᱾ ᱥᱤᱠᱠᱷᱟ ᱢᱮᱱᱫᱚ ICS, Indian Civil Service pass ᱯᱚᱨᱮ ᱜᱮ ᱩᱱᱤ ᱫᱚ ᱠᱚᱨᱢᱚᱪᱟᱨᱤ ᱞᱮᱠᱟᱛᱮ ᱵᱷᱟᱨᱚᱛ ᱨᱮ ᱟᱜᱚᱢᱚᱱ ᱢᱮᱱᱫᱚ ᱵᱷᱟᱨᱚᱛ ᱛᱮ ᱦᱮᱡ ᱞᱮᱱᱟᱭ ᱛᱤᱱᱟᱹᱜ ᱥᱟᱞ ᱨᱮ? 1941 ᱥᱟᱞ, 31 ᱥᱟᱞ ᱨᱮ, ᱦᱮᱸ ᱥᱮ᱾ ᱟᱨ ᱩᱱᱤᱭᱟᱜ ᱯᱳᱭᱞᱳ ᱯᱳᱥᱴᱤᱝ ᱫᱚ ᱚᱠᱟᱨᱮ ᱛᱟᱦᱮᱸ ᱠᱟᱱ ᱛᱟᱭᱟ? ᱯᱨᱚᱛᱷᱚᱢ ᱯᱳᱥᱴᱤᱝ ᱵᱟ ᱯᱳᱭᱞᱳ ᱯᱳᱥᱴᱤᱝ ᱫᱚ ᱦᱩᱭᱩᱜ ᱠᱟᱱᱟ ᱥᱟᱦᱟᱵᱟᱫ ᱡᱮᱞᱟ, ᱵᱤᱦᱟᱨ ᱨᱮ᱾ ᱛᱟᱦᱚᱞᱮ 1931 ᱥᱟᱞ ᱨᱮ ᱥᱟᱨ ᱡᱚᱨᱡᱽ ᱩᱭᱞᱤᱭᱟᱢ ᱜᱤᱭᱟᱨᱞᱤ ᱟᱪᱟᱨ ᱩᱱᱤ ᱦᱤᱡᱩᱜ ᱠᱟᱱᱟᱭ ᱟᱨ ICS, Indian Civil Service pass ᱠᱟᱛᱮ ᱢᱮᱱᱫᱚ ᱢᱤᱫᱴᱟᱝ ᱠᱚᱨᱢᱚᱪᱟᱨᱤ ᱞᱮᱠᱟᱛᱮ ᱵᱷᱟᱨᱚᱛ ᱫᱤᱥᱚᱢ ᱛᱮᱭ ᱦᱤᱡᱩᱜ ᱠᱟᱱᱟ, ᱦᱮᱸ ᱥᱮ᱾ ᱤᱱᱟᱹ ᱯᱚᱨᱮ ᱵᱚᱱ ᱧᱮᱞᱟ ᱩᱱᱤᱭᱟᱜ ᱡᱮ ᱯᱚᱨᱚᱵᱚᱨᱛᱤ ᱠᱷᱮᱛᱨᱮ ᱩᱱᱤ ᱪᱤᱠᱟᱹ ᱠᱟᱱᱟᱭ, ᱡᱮ ᱵᱚᱫᱞᱤ ᱞᱮᱱᱟᱭ, ᱢᱮᱱᱫᱚ ᱥᱟᱱᱛᱟᱞ ᱯᱟᱨᱜᱟᱱᱟ ᱨᱮ ᱵᱚᱫᱞᱤ ᱠᱟᱛᱮ ᱦᱮᱡ ᱞᱮᱱᱟᱭ ᱯᱚᱨᱮ ᱨᱮ, ᱦᱮᱸ ᱥᱮ᱾ ᱛᱟᱨᱯᱚᱨᱮ ᱚᱸᱰᱮᱱᱟᱜ ᱯᱨᱚᱥᱟᱥᱚᱱᱤᱠ ᱫᱟᱭᱤᱛᱛᱚ ᱨᱮ ᱪᱮᱫ ᱪᱮᱫ ᱫᱟᱭᱤᱛᱛᱚ ᱛᱟᱦᱮᱸ ᱠᱟᱱ ᱛᱟᱭᱟ? 1942 ᱠᱷᱚᱱ 45 ᱥᱟᱞ ᱨᱮ ᱥᱟᱱᱛᱟᱞ ᱯᱟᱨᱜᱟᱱᱟ ᱨᱮ ᱪᱤᱠᱟᱹ ᱰᱮᱯᱩᱴᱤ ᱠᱚᱢᱤᱥᱚᱱᱟᱨ ᱞᱮᱠᱟᱛᱮ ᱠᱟᱹᱢᱤ ᱠᱟᱹᱢᱤ ᱨᱮ ᱵᱟᱦᱟᱞ ᱮ ᱛᱟᱦᱮᱸ ᱠᱟᱱᱟ᱾ ᱛᱚ ᱩᱱ ᱚᱠᱛᱚ ᱱᱚᱰᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱡᱩᱰᱤᱥᱤᱭᱟᱞ ᱰᱤᱯᱟᱨᱴᱢᱮᱱᱴ ᱥᱯᱮᱥᱟᱞ ᱚᱯᱷᱤᱥᱟᱨ ᱥᱟᱱᱛᱟᱞ ᱟᱭᱤᱱ ᱨᱮᱠᱚᱨᱰ ᱱᱤᱡᱩᱠᱛᱚ ᱪᱷᱤᱞᱮᱱ᱾ ᱢᱮᱱᱫᱚ ᱚᱱᱟᱴᱟᱜ ᱦᱩᱫᱟᱹ ᱨᱮ ᱱᱩᱭ ᱫᱚᱭ ᱠᱟᱹᱢᱤᱭᱮᱫ ᱛᱟᱦᱮᱸ ᱠᱟᱱᱟ, ᱦᱮᱸ ᱥᱮ, 1942 ᱠᱷᱚᱱ 45᱾ ᱛᱚ ᱚᱱᱟ ᱦᱚᱸ ᱥᱟᱱᱛᱟᱞ ᱯᱟᱨᱜᱟᱱᱟ ᱨᱮ ᱦᱮᱡ ᱠᱟᱛᱮᱫ, ᱦᱮᱸ ᱥᱮ᱾ ᱟᱨ ᱡᱩᱰᱤᱥᱤᱭᱟᱞ ᱰᱤᱯᱟᱨᱴᱢᱮᱱᱴ ᱥᱯᱮᱥᱟᱞ ᱚᱯᱷᱤᱥᱟᱨ, ᱢᱮᱱᱫᱚ ᱟᱭᱤᱱ ᱠᱟᱹᱱᱩᱱ ᱤᱫᱤ ᱠᱟᱛᱮᱫ ᱩᱱᱤ ᱚᱯᱷᱤᱥᱟᱨ ᱞᱮᱠᱟᱛᱮ ᱵᱟᱦᱟᱞᱮ ᱛᱟᱦᱮᱸ ᱠᱟᱱᱟ᱾ ᱤᱱᱟᱹ ᱯᱚᱨᱮ ᱵᱚᱱ ᱧᱮᱞᱟ ᱡᱮ ᱥᱟᱦᱤᱛᱛᱚ, ᱩᱱᱤᱭᱟᱜ ᱡᱟᱦᱟᱸ ᱜᱚᱵᱮᱥᱚᱱᱟ, ᱥᱟᱦᱤᱛᱛᱚ ᱜᱚᱵᱮᱥᱚᱱᱟ ᱤᱫᱤ ᱠᱟᱛᱮᱫ ᱱᱚᱰᱮ ᱵᱚᱱ ᱧᱮᱞ ᱛᱟᱭᱟ᱾ ᱩᱱᱤ ᱥᱟᱦᱤᱛᱛᱚ ᱮᱵᱚᱝ ᱜᱚᱵᱮᱥᱚᱱᱟ ᱪᱮᱫ ᱪᱮᱫ ᱯᱩᱛᱷᱤ ᱠᱚᱭ ᱚᱞ ᱟᱠᱟᱫᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱦᱚᱲ ᱥᱮᱨᱮᱧ ᱯᱩᱛᱷᱤ 1945, ᱡᱟᱦᱟᱸ ᱫᱚ ᱪᱮᱫ ᱪᱮᱫ ᱥᱟᱛᱟᱢ ᱪᱮᱛᱟᱱ ᱨᱮ ᱚᱱᱟ ᱯᱩᱛᱷᱤ ᱫᱚᱭ ᱜᱟᱵᱟᱱ ᱟᱠᱟᱫᱟ᱾ ᱥᱟᱱᱛᱟᱞᱤ ᱵᱤᱭᱮᱨ ᱜᱟᱱ ᱥᱚᱝᱜᱨᱚᱦᱚ ᱯᱨᱚᱠᱟᱥ, ᱦᱮᱸ, ᱢᱮᱱᱫᱚ ᱚᱱᱟ ᱥᱮᱨᱮᱧ ᱡᱟᱦᱟᱸ ᱯᱩᱛᱷᱤ ᱛᱟᱦᱮᱸ ᱠᱟᱱᱟ, ᱦᱚᱲ ᱥᱮᱨᱮᱧ ᱯᱩᱛᱷᱤ, ᱚᱱᱟ ᱫᱚ ᱥᱟᱱᱛᱟᱲ ᱠᱚᱣᱟᱜ ᱡᱟᱹᱥᱛᱤ ᱠᱟᱭ ᱛᱮᱫᱚ ᱵᱚᱞᱛᱮ ᱡᱟᱦᱟᱸ ᱫᱚ ᱵᱟᱯᱞᱟ ᱥᱮᱨᱮᱧ ᱠᱚ, ᱥᱟᱶᱛᱮ ᱯᱚᱨᱚᱵᱽ ᱥᱮᱨᱮᱧ ᱠᱚ, ᱯᱟᱛᱟ ᱥᱮᱨᱮᱧ ᱠᱚ, ᱫᱚᱝ, ᱚᱱᱟ ᱟᱭᱢᱟ ᱥᱮᱨᱮᱧ ᱠᱚ, ᱠᱤᱱᱛᱩ ᱵᱤᱥᱮᱥ ᱫᱚ ᱡᱟᱦᱟᱸ ᱫᱚ ᱵᱟᱯᱞᱟ ᱨᱮᱱᱟᱜ ᱥᱮᱨᱮᱧ ᱢᱮᱱᱛᱮ ᱡᱟᱹᱥᱛᱤ ᱜᱮ ᱚᱱᱟᱜᱮ ᱢᱮᱱᱟᱜ ᱟᱠᱟᱫᱟ, ᱦᱮᱸ ᱥᱮ᱾ ᱛᱟᱨᱯᱚᱨᱮ ᱚᱱᱟ ᱥᱮᱨᱮᱧ ᱥᱮ ᱛᱩᱢᱟᱹᱞ ᱥᱮ ᱚᱱᱟ ᱯᱩᱛᱷᱤ ᱥᱟᱯᱲᱟᱣ ᱨᱮ ᱜᱚᱲᱚ ᱥᱚᱯᱚᱦᱚᱫ ᱚᱠᱚᱭ ᱠᱚ ᱛᱟᱦᱮᱸ ᱠᱟᱱᱟ? ᱵᱟᱹᱵᱩᱨᱟᱢ ᱦᱮᱢᱵᱨᱚᱢ, ᱦᱟᱨᱩᱱ ᱵᱤ ᱴᱩᱰᱩ ᱟᱨ ᱜᱳᱯᱟᱞ ᱜᱟᱢᱟᱞᱤᱭᱟᱹ ᱥᱚᱨᱮᱱ ᱜᱚᱢᱠᱮ᱾ ᱛᱟᱦᱚᱞᱮ ᱟᱨᱪᱟᱨ ᱜᱚᱢᱠᱮ ᱥᱮ ᱥᱟᱦᱮᱵᱽ ᱡᱟᱦᱟᱸᱭ ᱱᱚᱰᱮ ᱱᱚᱣᱟ ᱦᱚᱲ ᱥᱮᱨᱮᱧ ᱯᱩᱛᱷᱤ ᱡᱟᱦᱟᱸ ᱫᱚ ᱟᱵᱚᱣᱟᱜ ᱥᱤᱞᱮᱵᱟᱥ ᱨᱮ ᱢᱮᱱᱟᱜ ᱟᱠᱟᱫᱟ, ᱛᱟᱦᱚᱞᱮ 1945 ᱥᱟᱞ ᱨᱮ ᱯᱨᱚᱠᱟᱥᱚᱜ ᱠᱟᱱᱟ, ᱦᱮᱸ, ᱥᱮ ᱪᱷᱟᱯᱟ ᱥᱚᱫᱚᱨ ᱮᱫᱟᱭ᱾ ᱟᱨ ᱚᱱᱟ ᱫᱚ ᱢᱩᱲᱩᱫ ᱪᱮᱫ ᱥᱮᱨᱮᱧ ᱠᱚ ᱡᱟᱹᱥᱛᱤ ᱚᱱᱟ ᱯᱩᱛᱷᱤ ᱨᱮ ᱛᱟᱦᱮᱸ ᱠᱟᱱᱟ? ᱢᱮᱱᱫᱚ ᱫᱚᱝ ᱥᱮᱨᱮᱧ, ᱦᱮᱸ, ᱥᱮ ᱥᱟᱱᱛᱟᱲᱤ ᱡᱟᱦᱟᱸ ᱵᱟᱯᱞᱟ ᱥᱮᱨᱮᱧ ᱠᱚᱵᱚᱱ ᱞᱟᱹᱭᱮᱫ ᱠᱟᱱᱟ, ᱦᱮᱸ, ᱛᱚ ᱫᱚᱝ ᱥᱮᱨᱮᱧ ᱨᱮᱱᱟᱜ ᱡᱟᱦᱟᱸ ᱦᱟᱹᱴᱤᱧ ᱠᱚ ᱢᱮᱱᱟᱜ ᱟᱠᱟᱫᱟ, ᱚᱱᱟ ᱥᱮᱨᱮᱧ ᱠᱚ ᱤᱫᱤ ᱠᱟᱛᱮ ᱜᱮ ᱚᱞ ᱞᱮᱫ ᱛᱟᱦᱮᱸ ᱠᱟᱱᱟᱭ᱾ ᱟᱨ ᱚᱱᱟ ᱨᱮᱫᱚ ᱠᱤᱱᱛᱩ ᱚᱠᱚᱭ ᱠᱚ? ᱵᱟᱹᱵᱩᱨᱟᱢ ᱦᱮᱢᱵᱨᱚᱢ, ᱦᱟᱨᱚᱱ ᱵᱤ ᱴᱩᱰᱩ ᱟᱨ ᱜᱳᱯᱟᱞ ᱜᱟᱢᱟᱞᱤᱭᱟᱹ ᱥᱚᱨᱮᱱ, ᱩᱱᱤ ᱱᱚᱣᱟ ᱯᱩᱛᱷᱤ ᱥᱟᱯᱲᱟᱣ ᱨᱮᱠᱚ ᱜᱚᱲᱚ ᱟᱫᱮ ᱛᱟᱦᱮᱸ ᱠᱟᱱᱟ᱾ ᱤᱱᱟᱹ ᱯᱚᱨᱮ ᱵᱚᱱ ᱧᱮᱞᱟ ᱡᱮ ᱫᱚᱥᱟᱨ ᱯᱩᱛᱷᱤ ᱠᱟᱱ ᱛᱟᱭᱟ ᱫᱚᱥᱟᱨ ᱯᱩᱛᱷᱤ ᱪᱮᱫ ᱠᱟᱱᱟ? ᱡᱮ ᱫᱟ ᱦᱤᱞ ᱚᱯᱷ ᱴᱩᱭᱮᱞᱵᱷ, 1947, ᱥᱟᱱᱛᱟᱞ ᱯᱨᱮᱢ ᱡᱤᱵᱚᱱ ᱳ ᱠᱚᱵᱤᱛᱟ ᱪᱤᱛᱨᱚ, ᱢᱮᱱᱫᱚ ᱱᱚᱣᱟ ᱠᱚ, ᱦᱮᱸ, ᱫᱩᱞᱟᱹᱲ ᱠᱟᱹᱦᱱᱤ ᱟᱨ ᱡᱤᱭᱚᱱ ᱠᱷᱟᱸᱰᱟᱣ ᱨᱮᱱᱟᱜ ᱡᱟᱦᱟᱸ ᱚᱱᱚᱬᱦᱮ ᱠᱚ, ᱚᱱᱟ ᱨᱮᱱᱟᱜ ᱪᱤᱛᱟᱹᱨ ᱠᱚ ᱠᱤᱱᱛᱩ ᱱᱚᱰᱮ ᱡᱷᱟᱞᱠᱟᱣ ᱨᱟᱠᱟᱵ ᱟᱠᱟᱱᱟ, ᱥᱮ ᱚᱱᱟ ᱠᱚ ᱱᱚᱣᱟ ᱯᱩᱛᱷᱤ ᱨᱮ ᱚᱞ ᱢᱮᱱᱟᱜ ᱟᱠᱟᱫᱟ, ᱚᱱᱟ ᱥᱟᱛᱟᱢ ᱠᱚ ᱤᱫᱤ ᱠᱟᱛᱮ᱾ ᱟᱨ ᱚᱱᱟ ᱯᱩᱛᱷᱤ ᱫᱚ ᱤᱝᱨᱮᱡᱤ ᱯᱟᱹᱨᱥᱤ ᱛᱮ ᱩᱪᱷᱟᱹᱱ ᱥᱚᱫᱚᱨ ᱞᱮᱱ ᱛᱟᱦᱮᱸ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱡᱟᱦᱟᱸ ᱫᱚ ᱟᱨ ᱢᱤᱫᱴᱟᱝ ᱟᱵᱚ ᱯᱩᱛᱷᱤ, ᱢᱮᱱᱫᱚ ᱦᱚᱲ ᱠᱩᱫᱩᱢ ᱠᱟᱹᱦᱱᱤ, ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱦᱚᱲ ᱠᱩᱫᱩᱢ ᱠᱟᱹᱦᱱᱤ, 1943 ᱠᱷᱚᱱ 44 ᱢᱩᱫᱽᱨᱮ ᱱᱚᱣᱟ ᱯᱩᱛᱷᱤ ᱫᱚ ᱠᱤᱱᱛᱩ ᱪᱤᱠᱟᱹ ᱞᱮᱱᱟ? ᱩᱪᱷᱟᱹᱱ ᱥᱚᱫᱚᱨ ᱞᱮᱱᱟ ᱥᱮ ᱪᱷᱟᱯᱟ ᱥᱚᱫᱚᱨ ᱞᱮᱱᱟ, ᱦᱮᱸ ᱥᱮ᱾ ᱫᱚ ᱥᱟᱶᱛᱟᱞᱤ ᱫᱷᱟᱸᱫᱟ ᱵᱟ ᱦᱮᱭᱟᱞᱤ ᱡᱟᱦᱟᱸ ᱵᱚᱱ ᱢᱮᱛᱟᱜ ᱠᱟᱱᱟ ᱟᱵᱚ ᱫᱚ ᱠᱩᱫᱩᱢ᱾ ᱛᱚ ᱱᱚᱣᱟ ᱨᱮ ᱛᱩᱢᱟᱹᱞ ᱨᱮ ᱚᱠᱚᱭ ᱜᱚᱲᱚᱣᱟᱫᱮ ᱛᱟᱦᱮᱸ ᱠᱟᱱᱟ ᱥᱚᱦᱚᱠᱟᱨᱤ ᱞᱮᱠᱟᱛᱮ? ᱡᱮ ᱥᱴᱤᱯᱷᱮᱱ ᱦᱤᱠᱤᱢ ᱢᱩᱨᱢᱩ᱾ ᱟᱨ ᱱᱚᱣᱟ ᱡᱟᱦᱟᱸ ᱠᱩᱫᱩᱢ ᱥᱮ ᱠᱟᱹᱦᱱᱤ, ᱠᱩᱫᱩᱢ ᱢᱮᱱᱟᱜ ᱟᱠᱟᱫᱟ, ᱥᱮ ᱢᱮᱱᱫᱚ ᱫᱷᱟᱸᱫᱟ, ᱥᱟᱶᱛᱟᱞᱤ ᱫᱷᱟᱸᱫᱟ ᱵᱟ ᱦᱮᱭᱟᱞ ᱠᱚ ᱢᱮᱛᱟᱜ ᱠᱟᱱᱟ, ᱥᱴᱤᱯᱷᱮᱱ ᱦᱤᱠᱤᱢ ᱢᱩᱨᱢᱩ ᱥᱟᱶᱛᱮ ᱩᱭᱞᱤᱭᱟᱢ ᱡᱚᱨᱡᱽ ᱟᱨᱪᱟᱨ ᱠᱟᱹᱢᱤ ᱨᱮ ᱜᱚᱲᱚ ᱟᱫᱮ ᱛᱟᱦᱮᱸ ᱛᱩᱢᱟᱹᱞ ᱨᱮ, ᱦᱮᱸ ᱥᱮ᱾ ᱟᱨ ᱱᱚᱣᱟ ᱫᱚ ᱚᱱᱟ ᱞᱮᱠᱟᱛᱮ ᱪᱷᱟᱯᱟ ᱥᱚᱫᱚᱨ ᱞᱮᱱᱟ 1943 ᱠᱷᱚᱱ 44 ᱨᱮ᱾ ᱠᱤᱱᱛᱩ ᱛᱟᱭᱚᱢ ᱫᱟᱨᱟᱢ ᱟᱨᱚ ᱱᱚᱣᱟ ᱫᱚᱥᱟᱨ ᱨᱟᱸᱫᱟ ᱞᱮᱠᱟᱛᱮ ᱪᱷᱟᱯᱟ ᱥᱚᱫᱚᱨ ᱞᱮᱱᱟ 1962 ᱥᱟᱞ ᱨᱮ, ᱡᱟᱦᱟᱸ ᱫᱚ ᱯᱩᱱᱚᱯᱨᱚᱠᱟᱥ, ᱢᱮᱱᱫᱚ 1962 ᱥᱟᱞ ᱨᱮ 521ᱴᱤ ᱦᱮᱭᱟᱞᱤ ᱥᱚᱦᱚ, ᱦᱮᱸ ᱥᱮ, 521ᱴᱤ ᱦᱮᱭᱟᱞᱤ ᱥᱚᱦᱚ ᱚᱱᱟ ᱯᱩᱛᱷᱤ ᱨᱮ ᱱᱩᱱᱟᱹᱜ ᱜᱚᱴᱟᱝ ᱠᱩᱫᱩᱢ ᱢᱮᱱᱟᱜ ᱟᱠᱟᱫᱟ, ᱞᱮᱠᱷᱟ ᱜᱩᱴ, ᱦᱮᱸ᱾ ᱟᱨ 1962 ᱨᱮ ᱫᱚᱲᱦᱟ ᱠᱟᱨᱛᱮ ᱱᱚᱣᱟ ᱯᱩᱛᱷᱤ ᱟᱨᱚ ᱪᱷᱟᱯᱟ ᱥᱚᱫᱚᱨ ᱞᱮᱱᱟ᱾ ᱤᱱᱟᱹ ᱯᱚᱨᱮ ᱵᱚᱱ ᱧᱮᱞᱟ ᱡᱮ 4 ᱱᱟᱢᱵᱟᱨ ᱨᱮ ᱪᱮᱫ ᱞᱟᱹᱭᱫᱟᱭ? ᱴᱨᱟᱭᱵᱟᱞ ᱞᱚ ᱮᱱᱰ ᱡᱟᱥᱴᱤᱥ, ᱦᱮᱸ, ᱴᱨᱟᱭᱵᱟᱞ ᱞᱚ ᱮᱱᱰ ᱡᱟᱥᱴᱤᱥ 1984 ᱨᱮ᱾ ᱱᱚᱣᱟ ᱫᱚ ᱟᱹᱫᱤᱵᱟᱹᱥᱤ ᱟᱭᱤᱱ ᱱᱤᱭᱮ ᱜᱚᱵᱮᱥᱚᱱᱟ ᱟᱨ ᱥᱚᱢᱯᱟᱫᱚᱱᱟ ᱨᱮ ᱥᱮ ᱥᱟᱯᱲᱟᱣ ᱨᱮ ᱰᱚᱠᱴᱚᱨ ᱠᱩᱢᱟᱨ ᱥᱩᱨᱮᱥ ᱥᱤᱝ ᱮ ᱛᱟᱦᱮᱸ ᱠᱟᱱᱟ᱾ ᱛᱚ ᱱᱚᱣᱟ ᱡᱩᱫᱤ ᱵᱚᱱ ᱧᱮᱞᱟ ᱡᱮ 1984 ᱥᱟᱞ ᱨᱮ ᱱᱚᱣᱟ ᱴᱨᱟᱭᱵᱟᱞ ᱞᱚ ᱮᱱᱰ ᱡᱟᱥᱴᱤᱥ ᱯᱩᱛᱷᱤ ᱫᱚ ᱚᱠᱚᱭᱟᱜ ᱜᱚᱲᱚ ᱥᱚᱯᱚᱦᱚᱫ ᱛᱮ ᱥᱮ ᱱᱩᱭᱟᱜ ᱥᱟᱯᱲᱟᱣ ᱛᱮ ᱰᱚᱠᱴᱚᱨ ᱠᱩᱢᱟᱨ ᱥᱩᱨᱮᱥ ᱥᱤᱝ, ᱱᱩᱭ ᱦᱚᱛᱮᱡ ᱛᱮ ᱱᱚᱣᱟ ᱯᱩᱛᱷᱤ ᱫᱚ ᱩᱪᱷᱟᱹᱱᱚᱜ ᱠᱟᱱ ᱛᱟᱭᱟ, ᱦᱮᱸ ᱥᱮ᱾ ᱛᱚ ᱤᱱᱟᱹ ᱯᱚᱨᱮ ᱵᱚᱱ ᱧᱮᱞ ᱮᱫᱟ ᱡᱮ ᱱᱚᱰᱮ ᱡᱟᱦᱟᱸ ᱢᱮᱱᱟᱜ ᱟᱠᱟᱫᱟ ᱡᱮ ᱜᱚᱵᱮᱥᱚᱱᱟ ᱨᱮᱱᱟᱜ ᱫᱤᱠ ᱪᱮᱫ ᱠᱟᱱ ᱛᱟᱭᱟ ᱩᱱᱤᱭᱟᱜ᱾ ᱜᱚᱵᱮᱥᱚᱱᱟ ᱫᱤᱠ ᱫᱚ ᱱᱚᱣᱟ ᱠᱟᱱᱟ ᱡᱮ ᱥᱟᱶᱛᱟᱞ ᱥᱚᱢᱟᱡᱽ ᱥᱮ ᱥᱟᱶᱛᱟ ᱤᱫᱤ ᱠᱟᱛᱮᱫ ᱩᱱᱠᱩᱣᱟᱜ ᱞᱟᱠᱪᱟᱨ ᱥᱮ ᱥᱚᱝᱥᱠᱨᱤᱛᱤ, ᱮᱱᱮᱡ ᱥᱮᱨᱮᱧ, ᱠᱩᱫᱩᱢ, ᱦᱚᱲ ᱠᱟᱛᱷᱟ ᱥᱮ ᱢᱟᱨᱮ ᱠᱟᱛᱷᱟ, ᱟᱭᱤᱱ ᱟᱛᱮᱫ ᱠᱟᱹᱢᱤ, ᱟᱹᱫᱤᱵᱟᱹᱥᱤ ᱞᱳᱠᱚ ᱥᱚᱝᱥᱠᱨᱤᱛᱤᱨ ᱜᱚᱵᱷᱤᱨ ᱯᱚᱨᱡᱚᱵᱮᱠᱠᱷᱚᱱ ᱟᱨ ᱱᱤ-ᱥᱚᱝᱥᱠᱨᱤᱛᱤ ᱥᱟᱦᱤᱛᱛᱚ ᱜᱩᱨᱩᱛᱛᱚᱯᱩᱨᱱᱚ ᱚᱵᱚᱫᱟᱱ᱾ ᱱᱚᱣᱟ ᱨᱮ ᱠᱤᱱᱛᱩ ᱩᱭᱞᱤᱭᱟᱢ ᱡᱚᱨᱡᱽ ᱟᱨᱪᱟᱨ ᱢᱮᱱᱫᱚ ᱱᱚᱣᱟ ᱠᱚ ᱤᱫᱤ ᱠᱟᱛᱮᱫ ᱜᱟᱹᱦᱤᱨ ᱵᱷᱟᱵᱽᱛᱮᱭ ᱠᱟᱹᱢᱤ ᱞᱮᱫ ᱛᱟᱦᱮᱸ ᱠᱟᱱᱟ᱾ ᱟᱨ ᱚᱱᱟ ᱠᱚᱜᱮ ᱵᱤᱵᱷᱤᱱᱱᱚ ᱡᱟᱦᱟᱸ ᱟᱭᱟᱜ ᱯᱩᱛᱷᱤ ᱱᱚᱰᱮ ᱵᱚᱱ ᱧᱮᱞ ᱠᱮᱫᱟ, ᱯᱩᱱ ᱱᱟᱢᱵᱟᱨ ᱯᱩᱛᱷᱤ, ᱚᱱᱟ ᱠᱚ ᱨᱮ ᱵᱤᱵᱷᱤᱱᱱᱚ ᱯᱟᱴ ᱯᱟᱴ ᱟᱞᱟᱫᱟ ᱟᱞᱟᱫᱟ ᱯᱩᱛᱷᱤ, ᱱᱚᱣᱟ ᱠᱚ ᱜᱚᱵᱮᱥᱚᱱᱟ ᱠᱟᱛᱮᱫ ᱥᱮ ᱨᱤᱥᱟᱨᱪ ᱠᱟᱛᱮᱫ ᱥᱮ ᱠᱷᱚᱸᱫᱽᱨᱚᱝ ᱠᱟᱛᱮᱫ ᱥᱟᱱᱛᱟᱲ ᱠᱚᱣᱟᱜ ᱱᱚᱣᱟ ᱠᱚ ᱯᱩᱛᱷᱤ ᱠᱚᱨᱮ ᱚᱱᱟ ᱨᱮᱱᱟᱜ ᱪᱷᱟᱯᱮ ᱫᱚᱦᱚ ᱦᱚᱴᱚ ᱟᱠᱟᱫᱟ, ᱦᱮᱸ ᱥᱮ᱾ ᱛᱚ ᱤᱱᱟᱹ ᱯᱚᱨᱮ ᱵᱚᱱ ᱧᱮᱞᱟ ᱡᱮ ᱩᱱᱤ ᱫᱚ ᱪᱤᱠᱟᱹ 1978 ᱨᱮ ᱤᱝᱞᱮᱱᱰ ᱨᱮ ᱩᱱᱤ ᱫᱚᱭ ᱯᱚᱨᱚᱞᱳᱠ ᱢᱮᱱᱫᱚᱭ ᱵᱚᱸᱜᱟ ᱫᱤᱥᱚᱢ ᱛᱮ ᱪᱟᱞᱟᱣ ᱟᱠᱟᱱᱟ, ᱢᱨᱤᱛᱛᱩ ᱢᱮᱱᱫᱚ ᱵᱚᱸᱜᱟ ᱫᱤᱥᱚᱢ ᱛᱮᱭ ᱪᱟᱞᱟᱣ ᱟᱠᱟᱱᱟᱭ᱾ ᱛᱟᱦᱞᱮ ᱱᱚᱰᱮ ᱡᱟᱦᱟᱸ ᱟᱵᱚ ᱵᱚ ᱧᱮᱞ ᱠᱮᱫᱟ 1984 ᱨᱮ ᱡᱟᱦᱟᱸ ᱩᱱᱤᱭᱟᱜ ᱯᱩᱛᱷᱤ ᱪᱤᱠᱟᱹ ᱠᱟᱱᱟ, ᱢᱤᱫᱴᱟᱝ ᱴᱨᱟᱭᱵᱟᱞ ᱞᱚ ᱮᱱᱰ ᱡᱟᱥᱴᱤᱥ ᱡᱟᱦᱟᱸ ᱯᱩᱛᱷᱤ ᱠᱟᱱᱟ, ᱩᱱᱤ ᱫᱚ 1984 ᱨᱮ, ᱠᱤᱱᱛᱩ ᱱᱚᱣᱟ ᱫᱚ ᱟᱡ ᱜᱚᱡ ᱯᱚᱨᱮ ᱚᱱᱟ ᱯᱩᱛᱷᱤ ᱫᱚ ᱠᱤᱱᱛᱩ ᱪᱷᱟᱯᱟ ᱥᱚᱫᱚᱨ ᱟᱠᱟᱱ ᱛᱟᱭᱟ, ᱦᱮᱸ ᱥᱮ, ᱪᱷᱟᱯᱟ ᱥᱚᱫᱚᱨ ᱟᱠᱟᱱ ᱛᱟᱭᱟ᱾ ᱛᱟᱦᱞᱮ ᱚᱱᱟ ᱫᱚ ᱚᱠᱚᱭ ᱪᱷᱟᱯᱟ ᱥᱚᱫᱚᱨ ᱠᱟᱫᱟ? ᱚᱸᱰᱮ ᱵᱚᱱ ᱧᱮᱞ ᱠᱮᱫᱮᱭᱟ ᱰᱚᱠᱴᱚᱨ ᱠᱩᱢᱟᱨ ᱥᱩᱨᱮᱥ ᱥᱤᱝ, ᱦᱮᱸ ᱥᱮ, ᱩᱱᱤᱭᱟᱜ ᱜᱚᱲᱚ ᱥᱚᱯᱚᱦᱚᱫ ᱛᱮ ᱱᱚᱣᱟ ᱴᱨᱟᱭᱵᱟᱞ ᱞᱚ ᱮᱱᱰ ᱡᱟᱥᱴᱤᱥ ᱯᱩᱛᱷᱤ ᱫᱚ ᱠᱤᱱᱛᱩ ᱩᱪᱷᱟᱹᱱ ᱟᱠᱟᱱ ᱛᱟᱭᱟ ᱟᱡ ᱜᱩᱨ ᱛᱟᱭᱚᱢ᱾ ᱟᱨ ᱱᱚᱣᱟ ᱫᱚ ᱰᱚᱠᱴᱚᱨ ᱠᱩᱢᱟᱨ ᱥᱩᱨᱮᱥ ᱥᱤᱝ ᱮ ᱪᱷᱟᱯᱟ ᱥᱚᱫᱚᱨ ᱟᱠᱟᱫᱟ᱾ ᱛᱚ ᱱᱚᱣᱟ ᱞᱮᱠᱟᱛᱮ ᱟᱵᱚ ᱵᱚᱱ ᱵᱟᱰᱟᱭ ᱠᱮᱫᱟ ᱠᱷᱟᱴᱚ ᱢᱟᱪᱷᱟᱛᱮ ᱩᱭᱞᱤᱭᱟᱢ ᱡᱚᱨᱡᱽ ᱟᱨᱪᱟᱨ᱾ ᱛᱚ ᱡᱟᱦᱟᱸᱭ ᱠᱚ ᱮᱠᱷᱚᱱᱳ ᱟᱹᱣᱨᱤ ᱯᱮ ᱮᱰᱢᱤᱥᱚᱱ᱾ ᱟᱨ ᱢᱤᱫᱴᱟᱝ ᱟᱨ ᱤᱭᱟᱹ ᱫᱚ ᱠᱷᱚᱵᱚᱨ ᱫᱚ ᱠᱟᱱᱟ, ᱡᱟᱦᱟᱸᱭ ᱠᱚ ᱮᱠᱷᱚᱱᱳ ᱟᱹᱣᱨᱤ ᱯᱮ